ᱥᱚᱨᱚᱥᱚᱛᱤ ᱵᱚᱸᱜᱟ ᱚᱯᱚᱢᱟᱱ, ᱟᱹᱰᱤ ᱛᱮᱫ ᱠᱚ ᱚᱯᱚᱢᱟᱱᱮ ᱠᱟᱱᱟ᱾ ᱪᱮᱫᱟᱜ ᱥᱮ ᱥᱚᱨᱚᱥᱚᱛᱤ ᱵᱚᱸᱜᱟ ᱟᱵᱚᱱᱤᱡ ᱫᱚ ᱵᱟᱝ ᱠᱟᱱ ᱜᱮᱭᱟᱭ᱾ ᱴᱷᱤᱠ ᱜᱮᱭᱟ, ᱟᱵᱚ ᱵᱚᱸᱜᱟ ᱢᱟᱱᱟᱣ ᱠᱮᱫ ᱵᱟᱵᱚᱱ ᱢᱟᱱᱟᱣ ᱠᱮᱫ, ᱚᱱᱟ ᱫᱚ ᱡᱮ ᱡᱟᱨ ᱵᱮᱠᱛᱤᱜᱚᱛᱚ ᱵᱮᱯᱟᱨ ᱠᱟᱱᱟ᱾ ᱪᱮᱫᱟᱜ ᱥᱮ ᱩᱱᱤ ᱫᱚ ᱵᱚᱸᱜᱟ ᱫᱚ ᱵᱚᱸᱜᱟ ᱠᱟᱱ ᱜᱮᱭᱟᱭ᱾ ᱟᱨ ᱢᱤᱫᱴᱮᱱ ᱜᱚᱢᱠᱮ ᱩᱱᱤ ᱤᱫᱤ ᱠᱟᱛᱮᱫ ᱟᱹᱰᱤᱜᱟᱱ ᱠᱤᱪᱷᱩᱭ ᱨᱚᱲ ᱠᱟᱜᱼᱟ, ᱡᱟᱦᱟᱸ ᱫᱚ ᱟᱸᱡᱚᱢ ᱛᱮᱦᱚᱸ ᱟᱹᱰᱤ ᱠᱷᱟᱨᱟᱯ ᱵᱩᱡᱷᱟᱹᱜ ᱠᱟᱱᱟ᱾ ᱥᱚᱨᱚᱥᱚᱛᱤ ᱵᱚᱸᱜᱟ ᱤᱫᱤ ᱠᱟᱛᱮᱫ ᱟᱹᱰᱤᱜᱟᱱ ᱠᱤᱪᱷᱩ ᱚᱱᱠᱟᱱ ᱠᱷᱟᱨᱟᱯ ᱵᱷᱟᱥᱟ ᱠᱚᱦᱚᱸᱭ ᱢᱮᱱ ᱠᱟᱜᱼᱟ᱾ ᱟᱨ ᱟᱵᱚ ᱥᱟᱱᱛᱟᱲᱤᱡ ᱠᱟᱱᱟᱭ ᱥᱮ ᱵᱟᱝ ᱠᱟᱱᱟᱭ, ᱚᱱᱟ ᱫᱚ ᱟᱵᱚ ᱦᱚᱸ ᱵᱟᱝᱵᱚᱱ ᱧᱮᱞ ᱠᱟᱜᱼᱟ ᱟᱨ ᱵᱚᱸᱜᱟ ᱦᱚᱸ ᱵᱟᱝᱵᱚᱱ ᱧᱮᱞ ᱟᱠᱟᱫ ᱠᱚᱣᱟ᱾ ᱟᱨ ᱤᱧ ᱦᱚᱧ ᱢᱮᱱᱟ ᱡᱮ ᱟᱵᱚ ᱥᱟᱱᱛᱟᱲ ᱫᱚ ᱥᱚᱨᱚᱥᱚᱛᱤ ᱵᱚᱸᱜᱟ ᱫᱚ ᱵᱟᱝ ᱵᱚᱸᱜᱟ ᱫᱚᱨᱠᱟᱨ ᱠᱟᱱᱟ, ᱢᱮᱱᱠᱷᱟᱱ ᱩᱱᱤ ᱢᱟᱱ ᱥᱚᱱᱢᱟᱱ ᱮᱢ ᱫᱚ ᱱᱤᱦᱟᱹᱛ ᱜᱮ ᱫᱚᱨᱠᱟᱨ ᱠᱟᱱᱟ, ᱪᱮᱫᱟᱜ ᱥᱮ ᱩᱱᱤ ᱦᱚᱸ ᱵᱚᱸᱜᱟ ᱠᱟᱱ ᱜᱮᱭᱟᱭ᱾ ᱵᱚᱸᱜᱟ ᱫᱚᱠᱚ ᱪᱮᱫ ᱠᱟᱱᱟ? ᱟᱢ ᱵᱟᱢ ᱧᱮᱞ ᱟᱠᱟᱫ ᱠᱚᱣᱟ, ᱤᱧ ᱦᱚᱸ ᱵᱟᱹᱧ ᱧᱮᱞ ᱟᱠᱟᱫ ᱠᱚᱣᱟ, ᱥᱮ ᱚᱠᱚᱭ ᱦᱚᱸ ᱵᱟᱝᱵᱚᱱ ᱧᱮᱞ ᱟᱠᱟᱫ ᱠᱚᱣᱟ᱾ ᱛᱟᱦᱚᱞᱮ ᱟᱵᱚ ᱪᱮᱫ ᱞᱮᱠᱟᱨᱮ ᱩᱱᱠᱩ ᱵᱚᱸᱜᱟ ᱠᱚᱵᱚᱱ ᱚᱯᱚᱢᱟᱱᱮᱫ ᱠᱚᱣᱟ? ᱡᱮ ᱟᱵᱚᱨᱮᱱ ᱵᱚᱸᱜᱟ ᱫᱚᱠᱚ ᱵᱚᱸᱜᱟ ᱠᱟᱱᱟ ᱟᱨ ᱮᱴᱟᱜ ᱡᱟᱹᱛᱤ ᱨᱮᱱ ᱵᱚᱸᱜᱟ ᱫᱚ ᱩᱱᱠᱩ ᱫᱚ ᱵᱚᱸᱜᱟ ᱫᱚ ᱵᱟᱝ ᱠᱟᱱᱟ ᱠᱚ᱾ ᱛᱚ ᱩᱱᱤ ᱜᱚᱢᱠᱮ ᱚᱠᱚᱭ ᱠᱟᱱᱟᱭ, ᱚᱱᱟ ᱵᱷᱤᱰᱤᱭᱳ ᱦᱟᱸᱜ ᱧᱮᱞ ᱛᱟᱵᱚᱱ ᱯᱮ, ᱩᱱᱤ ᱪᱮᱫ ᱮ ᱢᱮᱱᱮᱫᱼᱟ ᱵᱚᱸᱜᱟ ᱵᱩᱨᱩ ᱤᱫᱤ ᱠᱟᱛᱮᱫ, ᱡᱟᱦᱟᱸ ᱥᱚᱨᱚᱥᱚᱛᱤ ᱵᱚᱸᱜᱟ ᱤᱫᱤ ᱠᱟᱛᱮᱫ ᱪᱮᱫ ᱮ ᱢᱮᱱᱮᱫᱼᱟ, ᱚᱱᱟ ᱵᱷᱤᱰᱤᱭᱳ ᱦᱟᱸᱜ ᱧᱮᱞ ᱛᱟᱵᱚᱱ ᱯᱮ᱾ ᱟᱨ ᱱᱚᱣᱟ ᱠᱷᱟᱹᱛᱤᱨ ᱤᱧ ᱵᱷᱤᱰᱤᱭᱳᱧ ᱵᱮᱱᱟᱣ ᱠᱮᱜᱼᱟ, ᱪᱮᱫᱟᱜ ᱥᱮ ᱚᱱᱟ ᱧᱮᱞ ᱠᱟᱛᱮᱫ ᱟᱹᱰᱤ ᱠᱷᱟᱨᱟᱯᱤᱧ ᱵᱩᱡᱷᱟᱹᱣ ᱠᱮᱜᱼᱟ᱾ ᱟᱹᱰᱤᱜᱟᱱ ᱦᱚᱲ ᱦᱚᱭᱛᱳ ᱱᱚᱝᱠᱟ ᱢᱮᱱᱟᱜ ᱟᱠᱟᱫ ᱠᱚᱜᱮᱭᱟ, ᱮᱴᱟᱜ ᱡᱟᱹᱛᱤ ᱨᱮᱱ ᱵᱚᱸᱜᱟ ᱤᱫᱤ ᱠᱟᱛᱮᱫ ᱟᱹᱰᱤ ᱠᱤᱪᱷᱩ ᱦᱚᱭᱛᱳ ᱱᱚᱝᱠᱟ ᱡᱟᱦᱟᱸ ᱫᱚ ᱩᱭᱦᱟᱹᱨᱮᱜᱼᱟ ᱠᱚ, ᱪᱤᱱᱛᱟᱹᱭᱮᱜᱼᱟ ᱠᱚ, ᱩᱱᱠᱩ ᱵᱟᱨᱮᱛᱮ ᱟᱹᱰᱤ ᱠᱤᱪᱷᱩ ᱜᱮᱠᱚ ᱢᱮᱱᱮᱜᱼᱟ᱾ ᱪᱮᱫᱟᱜ ᱥᱮ ᱵᱚᱸᱜᱟ ᱫᱚ ᱵᱚᱸᱜᱟ ᱠᱟᱱ ᱜᱮᱭᱟ ᱠᱚ᱾ ᱟᱵᱚ ᱩᱱᱤ ᱵᱟᱵᱚᱱ ᱢᱟᱱᱟᱣ ᱨᱮᱦᱚᱸ, ᱢᱮᱱᱠᱷᱟᱱ ᱩᱱᱤ ᱫᱚ ᱢᱟᱹᱱ ᱮᱢ ᱫᱚᱨᱠᱟᱨ, ᱡᱮ ᱩᱱᱤ ᱤᱫᱤ ᱠᱟᱛᱮᱫ ᱦᱟᱱᱟ ᱱᱚᱣᱟ ᱢᱮᱱ ᱫᱚ, ᱱᱚᱣᱟ ᱫᱚ ᱤᱧ ᱫᱚ ᱵᱟᱹᱧ ᱥᱟᱯᱳᱨᱴᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳᱧ ᱵᱮᱱᱟᱣ ᱠᱮᱜᱼᱟ, ᱡᱟᱛᱮ ᱩᱱᱠᱩ ᱦᱚᱸ ᱢᱟᱹᱱ ᱵᱚᱱ ᱮᱢᱟ ᱠᱚᱢᱟ᱾ ᱟᱵᱚ ᱵᱟᱝᱵᱚᱱ ᱵᱚᱸᱜᱟ ᱠᱚ ᱨᱮᱦᱚᱸ, ᱵᱟᱝᱵᱚᱱ ᱥᱮᱵᱟ ᱠᱚ ᱨᱮᱦᱚᱸ, ᱩᱱᱠᱩ ᱦᱚᱸ ᱢᱟᱹᱱ ᱫᱚ ᱮᱢ ᱫᱚᱨᱠᱟᱨ ᱠᱟᱱ ᱜᱮᱭᱟ᱾ ᱛᱚ ᱩᱱᱤ ᱜᱚᱢᱠᱮ ᱪᱮᱫ ᱮ ᱢᱮᱱᱮᱜᱼᱟ, ᱛᱚ ᱚᱱᱟᱜᱮ ᱯᱳᱭᱞᱳ ᱵᱚᱱ ᱧᱮᱞ ᱞᱮᱜᱮ᱾ ᱥᱚᱨᱚᱥᱚᱛᱤ ᱡᱟᱦᱟᱸ ᱜᱮᱭᱟᱱᱮ ᱪᱟᱞ ᱟᱵᱚᱱᱟ, ᱱᱩᱠᱩ ᱜᱤᱫᱽᱨᱟᱹ ᱠᱚᱭ ᱪᱟᱞ ᱟᱠᱚᱣᱟ, ᱱᱚᱜᱼᱚ ᱱᱟ ᱜᱮᱭᱟᱱ ᱡᱮ ᱟᱯᱟᱛ ᱴᱷᱮᱱ ᱡᱟᱶᱟᱭᱚᱜ ᱯᱮ᱾ ᱩᱱᱠᱩ ᱜᱤᱫᱽᱨᱟᱹ ᱜᱮ, ᱩᱱᱤ ᱥᱚᱨᱚᱥᱚᱛᱤ ᱯᱩᱡᱟᱹ ᱜᱮ ᱟᱵᱚᱨᱮᱱ ᱜᱤᱫᱽᱨᱟᱹ ᱵᱚᱱ ᱵᱷᱮᱡᱟᱭᱮᱫ ᱠᱚᱣᱟ, ᱛᱟᱠᱤ ᱩᱱᱤ ᱴᱷᱮᱱ ᱠᱷᱚᱱᱟᱜ ᱜᱮᱭᱟᱱ ᱟᱨᱡᱟᱣ ᱞᱟᱹᱜᱤᱫ᱾ ᱟᱫᱚ ᱮᱱᱠᱷᱟᱱ ᱫᱚ ᱪᱮᱫ? ᱚᱱᱮ ᱚᱱᱟ ᱜᱮᱭᱟᱱ ᱟᱵᱚᱨᱮᱱ ᱜᱤᱫᱽᱨᱟᱹ ᱠᱚ ᱪᱮᱫᱚᱜ ᱢᱟ᱾ ᱦᱚᱲ ᱠᱚᱣᱟᱜ ᱞᱟᱹᱭᱛᱮ ᱟᱨ ᱟᱸᱡᱚᱢ ᱛᱮ ᱯᱟᱪᱷᱮᱧ ᱵᱷᱤᱲᱠᱟᱹᱜ ᱠᱟᱱᱟ᱾ ᱟᱫᱚ ᱚᱱᱟ ᱠᱟᱛᱷᱟ ᱤᱧ ᱵᱤᱰᱟᱹᱣ ᱠᱮᱜᱼᱟ, ᱛᱤᱱᱟᱹᱜ ᱥᱟᱹᱨᱤ ᱛᱤᱱᱟᱹᱜ ᱠᱷᱟᱹᱞᱤ, ᱯᱟᱪᱷᱮ ᱦᱚᱲᱟᱜ ᱞᱟᱹᱭ ᱛᱮᱜᱮ ᱤᱧᱤᱧ ᱮᱲᱮᱜ ᱠᱟᱱᱟ ᱪᱮ᱾ ᱟᱫᱚ ᱜᱩᱜᱩᱞ ᱨᱤᱧ ᱥᱟᱨᱪ ᱵᱤᱰᱟᱹᱣ ᱠᱮᱜᱼᱟ, ᱤᱝᱞᱤᱥ ᱛᱮᱜᱮ ᱱᱟᱦᱟᱜ ᱤᱧ ᱚᱞ ᱠᱮᱜᱼᱟ ᱡᱮ ᱥᱚᱨᱚᱥᱚᱛᱤ ᱟᱡ ᱵᱟᱵᱟ ᱫᱚ ᱚᱠᱚᱭ᱾ ᱚᱸᱰᱮ ᱚᱞ ᱠᱮᱜᱼᱟᱭ, ᱚᱸᱰᱮ ᱚᱞ ᱠᱮᱜᱼᱟᱭ ᱠᱤ ᱦᱤᱱᱫᱩ ᱠᱚᱣᱟᱜ ᱫᱷᱚᱨᱢᱚ ᱜᱨᱚᱱᱛᱷᱚ ᱞᱮᱠᱟᱛᱮ ᱵᱨᱚᱦᱢᱟ ᱫᱚ ᱟᱡ ᱵᱟᱵᱟ ᱠᱟᱱᱟᱭ᱾ ᱱᱟᱯᱟᱭ ᱜᱮ᱾ ᱟᱨᱦᱚᱸᱧ ᱥᱟᱨᱪ ᱠᱮᱜᱼᱟ ᱡᱮ ᱥᱚᱨᱚᱥᱚᱛᱤ ᱡᱟᱶᱟᱭ ᱫᱚ ᱚᱠᱚᱭ ᱠᱟᱱᱟᱭ᱾ ᱛᱚ ᱚᱸᱰᱮ ᱚᱱᱟ ᱦᱚᱸᱭ ᱚᱞ ᱠᱮᱜᱼᱟ ᱡᱮ ᱦᱤᱱᱫᱩ ᱠᱚᱣᱟᱜ ᱜᱨᱚᱱᱛᱷᱚ ᱞᱮᱠᱟᱛᱮ ᱡᱮ ᱥᱚᱨᱚᱥᱚᱛᱤ ᱫᱚᱭ, ᱢᱟᱱᱮ ᱥᱚᱨᱚᱥᱚᱛᱤ ᱡᱟᱶᱟᱭ ᱫᱚᱭ ᱵᱨᱚᱦᱢᱟ ᱠᱟᱱᱟ᱾ ᱢᱟᱱᱮ ᱟᱡ ᱡᱟᱶᱟᱭ ᱦᱚᱸ ᱤᱱᱤᱜᱮ, ᱟᱡ ᱵᱟᱵᱟ ᱦᱚᱸ ᱤᱱᱤᱜᱮ᱾ ᱠᱟᱹᱦᱱᱤ ᱫᱚ ᱴᱷᱤᱠ ᱜᱮᱠᱚ ᱞᱟᱹᱭᱟ᱾ ᱵᱨᱚᱦᱢᱟ ᱦᱚᱯᱚᱱ ᱮᱨᱟ, ᱵᱨᱚᱦᱢᱟ ᱦᱚᱯᱚᱱ ᱮᱨᱟ ᱥᱚᱨᱚᱥᱚᱛᱤ ᱟᱹᱱᱤᱡ ᱠᱩᱲᱤ ᱟᱹᱰᱤ ᱱᱟᱯᱟᱭ, ᱟᱹᱰᱤ ᱪᱚᱨᱚᱠ᱾ ᱩᱱᱟᱹᱜ ᱪᱚᱨᱚᱠᱮ ᱧᱮᱞᱚᱜᱼᱟ, ᱡᱮᱴᱟ ᱵᱨᱚᱦᱢᱟ ᱫᱚ ᱟᱡᱤᱡ ᱦᱚᱯᱚᱱ ᱮᱨᱟ ᱞᱳᱵᱷ ᱞᱟᱞᱚᱪ ᱵᱟᱭ ᱥᱟᱢᱵᱲᱟᱣ ᱫᱟᱲᱮᱭᱟᱜ ᱛᱮ ᱟᱡ ᱪᱮᱛᱟᱱ ᱨᱮ ᱢᱮᱫ ᱮ ᱨᱩᱠᱩᱲ ᱠᱮᱜᱼᱟ, ᱟᱡ ᱪᱮᱛᱟᱱ ᱨᱮ ᱛᱤ ᱮᱢ ᱠᱮᱜᱼᱟᱭ᱾ ᱩᱱᱤ ᱟᱡᱤᱡ ᱦᱚᱯᱚᱱ ᱮᱨᱟ ᱪᱮᱛᱟᱱ ᱨᱮ ᱫᱩᱞᱟᱹᱲ ᱡᱟᱹᱲᱤ ᱛᱮ ᱩᱢ ᱟᱬᱜᱚ᱾ ᱢᱟᱱᱮ ᱤᱱᱟᱹ ᱛᱟᱭᱚᱢ ᱫᱚ ᱟᱡ ᱜᱮ ᱩᱱᱤ ᱜᱮ ᱫᱚᱦᱚ ᱠᱮᱫᱮᱭᱟᱭ, ᱢᱮᱨᱮᱡᱽ ᱠᱮᱜᱼᱟᱭ, ᱵᱟᱯᱞᱟ ᱠᱮᱫᱮᱭᱟᱭ, ᱵᱟᱥ᱾ ᱟᱨ ᱱᱤᱛᱚᱜ ᱫᱚ ᱥᱚᱨᱚᱥᱚᱛᱤ ᱡᱟᱦᱟᱸ ᱵᱚᱱ ᱯᱩᱡᱟᱹᱭᱮ ᱠᱟᱱᱟ, ᱱᱤᱛᱚᱜ ᱫᱚ ᱩᱱᱠᱩ ᱜᱤᱫᱽᱨᱟᱹ ᱜᱮ, ᱩᱱᱤ ᱥᱚᱨᱚᱥᱚᱛᱤ ᱯᱩᱡᱟᱹ ᱜᱮ ᱟᱵᱚᱨᱮᱱ ᱜᱤᱫᱽᱨᱟᱹ ᱵᱚᱱ ᱵᱷᱮᱡᱟᱭᱮᱫ ᱠᱚᱣᱟ, ᱛᱟᱠᱤ ᱩᱱᱤ ᱴᱷᱮᱱ ᱠᱷᱚᱱᱟᱜ ᱜᱮᱭᱟᱱ ᱟᱨᱡᱟᱣ ᱞᱟᱹᱜᱤᱫ᱾ ᱟᱫᱚ ᱮᱱᱠᱷᱟᱱ ᱫᱚ ᱪᱮᱫ? ᱚᱱᱮ ᱚᱱᱟ ᱜᱮᱭᱟᱱ ᱟᱵᱚᱨᱮᱱ ᱜᱤᱫᱽᱨᱟᱹ ᱠᱚ ᱪᱮᱫᱚᱜ ᱢᱟ, ᱚᱱᱟ ᱜᱮᱭᱟᱱ ᱟᱨᱡᱟᱣ ᱞᱟᱹᱜᱤᱫ ᱵᱚᱱ ᱵᱷᱮᱡᱟᱭᱮᱫ ᱠᱚᱣᱟ ᱠᱤ ᱥᱚᱨᱚᱥᱚᱛᱤ ᱯᱩᱡᱟᱹ ᱫᱚ? ᱥᱚᱨᱚᱥᱚᱛᱤ ᱡᱟᱦᱟᱸ ᱜᱮᱭᱟᱱᱮ ᱪᱟᱞ ᱟᱵᱚᱱᱟ, ᱩᱱᱠᱩ ᱜᱤᱫᱽᱨᱟᱹ ᱠᱚᱭ ᱪᱟᱞ ᱟᱠᱚᱣᱟ, ᱱᱚᱜᱼᱚ ᱜᱮᱭᱟᱱ ᱡᱮ ᱟᱯᱟᱛ ᱴᱷᱮᱱ ᱡᱟᱶᱟᱭᱚᱜ ᱯᱮ᱾ ᱢᱟ ᱮᱱᱛᱮ ᱩᱭᱦᱟᱹᱨ ᱛᱟᱵᱚᱱ ᱢᱟ᱾ ᱵᱤᱥᱛᱤᱢ ᱨᱚᱲ ᱠᱷᱟᱱ ᱢᱟ ᱱᱟᱦᱟᱜ ᱟᱨᱦᱚᱸ ᱠᱚᱱᱴᱨᱳᱵᱷᱟᱨᱥᱤ ᱠᱚ ᱚᱰᱚᱠᱚᱜᱼᱟ, ᱵᱮᱯᱮᱨ ᱚᱰᱚᱠᱚᱜᱼᱟ, ᱠᱟᱛᱷᱟ ᱨᱟᱯᱟᱪᱟᱜᱼᱟ᱾ ᱟᱯᱮ ᱦᱚᱸ ᱵᱤᱰᱟᱹᱣ ᱯᱮ, ᱟᱯᱮ ᱦᱚᱸ ᱜᱩᱜᱩᱞ ᱨᱮ ᱥᱟᱨᱪ ᱵᱤᱰᱟᱹᱣ ᱛᱟᱵᱚᱱ ᱯᱮ᱾ ᱢᱟ, ᱟᱯᱱᱟᱨ ᱫᱚ ᱱᱟᱦᱟᱜ ᱧᱮᱞ ᱛᱟᱵ ᱟᱠᱟᱫ ᱛᱮᱢ ᱥᱟᱹᱨᱤ ᱠᱟᱛᱷᱟᱢ ᱵᱟᱲᱟᱭᱟ᱾ ᱜᱩᱜᱩᱞ ᱡᱟᱦᱟᱸᱭ ᱞᱟᱹᱭᱮᱜᱼᱟ, ᱟᱠᱚᱣᱟᱜ ᱜᱨᱚᱱᱛᱷᱚ ᱡᱟᱦᱟᱸᱭ ᱞᱟᱹᱭᱮᱜᱼᱟ᱾ ᱟᱨ ᱧᱮᱞ ᱠᱮᱫ ᱜᱮ ᱛᱟᱵᱚᱱᱟᱯᱮ, ᱩᱱᱤ ᱜᱚᱢᱠᱮ ᱪᱮᱫ ᱮ ᱢᱮᱱ ᱠᱮᱜᱼᱟ᱾ ᱟᱨ ᱩᱱᱤ ᱡᱟᱦᱟᱸ ᱠᱚᱭ ᱢᱮᱱ ᱠᱮᱫ ᱫᱚ, ᱚᱱᱟ ᱠᱚ ᱡᱟᱦᱟᱸᱭ ᱢᱮᱱ ᱠᱮᱫ, ᱚᱱᱟ ᱴᱷᱤᱠᱮ ᱢᱮᱱ ᱠᱟᱜᱼᱟ ᱥᱮ ᱵᱷᱩᱞᱮ ᱢᱮᱱ ᱠᱟᱜᱼᱟ, ᱱᱤᱦᱟᱹᱛ ᱜᱮ ᱠᱚᱢᱮᱱᱴ ᱨᱮ ᱦᱟᱸᱜ ᱯᱮ ᱞᱟᱹᱭ ᱛᱟᱵᱚᱱᱟ᱾ ᱟᱨ ᱤᱧᱟᱹᱜ ᱵᱮᱠᱛᱤᱜᱚᱛᱚ ᱨᱟᱭ ᱦᱤᱥᱟᱹᱵ ᱛᱮᱫᱚ ᱚᱱᱟ ᱫᱚ ᱤᱧ ᱫᱩᱧ ᱢᱮᱱᱟ ᱩᱱᱤ ᱫᱚ ᱠᱷᱟᱨᱟᱯ ᱜᱮ ᱢᱮᱱ ᱠᱟᱜᱼᱟ, ᱚᱱᱟ ᱫᱚ ᱵᱟᱝ ᱴᱷᱤᱠ ᱜᱮ ᱞᱟᱹᱭ ᱠᱟᱜᱼᱟᱭ᱾ ᱪᱮᱫᱟᱜ ᱥᱮ ᱮᱴᱟᱜ ᱦᱚᱲ ᱨᱮᱱ ᱵᱚᱸᱜᱟ ᱩᱱᱟᱹᱜ ᱠᱤᱪᱷᱩ ᱢᱮᱱ ᱫᱚ ᱟᱹᱰᱤ ᱠᱷᱟᱨᱟᱯ ᱠᱟᱱ ᱜᱮᱭᱟ᱾ ᱪᱮᱫᱟᱜ ᱥᱮ ᱡᱩᱫᱤ ᱚᱱᱟ ᱠᱟᱛᱷᱟ ᱡᱩᱫᱤ ᱮᱴᱟᱜ ᱵᱷᱟᱥᱟ ᱛᱮ ᱡᱩᱫᱤ ᱢᱮᱱ ᱠᱮᱭᱟᱭ, ᱦᱤᱱᱫᱤ, ᱵᱟᱝᱞᱟ, ᱩᱲᱤᱭᱟᱹ, ᱚᱱᱟ ᱠᱟᱛᱷᱟ ᱠᱚ ᱡᱩᱫᱤ ᱮᱴᱟᱜ ᱵᱷᱟᱥᱟ ᱛᱮ ᱢᱮᱱ ᱠᱮᱭᱟᱭ, ᱛᱟᱦᱚᱞᱮ ᱪᱮᱫ ᱪᱚ ᱪᱮᱫ ᱦᱩᱭ ᱠᱚᱜᱼᱟ, ᱚᱱᱟ ᱫᱚ ᱟᱡ ᱦᱚᱸ ᱵᱟᱭ ᱴᱷᱤᱠᱟᱹ ᱠᱟᱜᱼᱟ᱾ ᱱᱤᱦᱟᱹᱛ ᱥᱟᱱᱛᱟᱲ ᱵᱷᱟᱥᱟ ᱛᱮ ᱱᱚᱣᱟ ᱠᱚᱭ ᱢᱮᱱ ᱠᱟᱜ ᱛᱮ ᱩᱱᱟᱹᱜ ᱦᱚᱭᱛᱳ ᱵᱟᱝ ᱪᱟᱞᱟᱣ ᱠᱟᱱᱟ ᱢᱟᱲᱟᱝ ᱥᱮᱫ᱾ ᱟᱨ ᱚᱱᱟ ᱵᱷᱟᱥᱟ ᱡᱩᱫᱤ ᱮᱴᱟᱜ ᱵᱷᱟᱥᱟ ᱛᱮ ᱚᱱᱟ ᱠᱟᱛᱷᱟ ᱠᱚᱭ ᱢᱮᱱ ᱠᱮᱭᱟ ᱥᱮ, ᱟᱢ ᱪᱮᱛᱟᱱ ᱨᱮ ᱥᱮ ᱩᱱᱤ ᱪᱮᱛᱟᱱ ᱨᱮ ᱟᱹᱰᱤᱜᱟᱱ ᱮᱠᱥᱮᱱ ᱪᱟᱞᱟᱣ ᱠᱚᱜᱼᱟ᱾ ᱟᱨ ᱱᱚᱣᱟ ᱫᱚ ᱥᱟᱱᱟᱢ ᱦᱚᱲ ᱜᱮᱵᱚᱱ ᱴᱷᱟᱹᱣᱠᱟᱹ ᱫᱟᱲᱮ ᱠᱮᱭᱟ ᱢᱮᱱᱛᱮ᱾ ᱟᱯᱮ ᱯᱮ ᱵᱩᱡᱽ ᱫᱟᱲᱮᱭᱟᱜ ᱠᱟᱱᱟ ᱡᱮ ᱪᱮᱫ ᱮ ᱢᱮᱱ ᱦᱚᱪᱚᱭᱮᱫᱼᱟ᱾ ᱡᱩᱫᱤ ᱮᱴᱟᱜ ᱡᱟᱹᱛᱤ ᱟᱵᱚᱨᱮᱱ ᱵᱚᱸᱜᱟ ᱠᱚ ᱡᱩᱫᱤ ᱱᱚᱝᱠᱟᱭ ᱢᱮᱱ ᱠᱮᱠᱚᱣᱟ, ᱛᱟᱦᱚᱞᱮ ᱟᱵᱚ ᱠᱤ ᱱᱚᱝᱠᱟ ᱪᱩᱯᱪᱟᱯ ᱵᱚᱱ ᱛᱟᱦᱮᱸ ᱠᱚᱜᱼᱟ? ᱵᱟᱝᱵᱚᱱ ᱛᱟᱦᱮᱸ ᱠᱚᱜᱼᱟ ᱥᱮ᱾ ᱛᱚ ᱩᱱᱠᱩ ᱱᱚᱣᱟ ᱠᱟᱛᱷᱟ ᱠᱚ ᱵᱟᱠᱚ ᱵᱩᱡᱽ ᱠᱷᱟᱹᱛᱤᱨ ᱛᱮ ᱦᱚᱭᱛᱳ ᱱᱚᱣᱟ ᱤᱫᱤ ᱠᱟᱛᱮᱫ ᱫᱚ ᱵᱟᱝ ᱠᱚ ᱨᱚᱲ ᱠᱟᱜᱼᱟ, ᱵᱟᱝ ᱠᱚ ᱞᱟᱹᱭ ᱠᱟᱜᱼᱟ᱾ ᱛᱚ ᱚᱱᱟᱜᱮ ᱤᱧ ᱜᱚᱢᱠᱮᱧ ᱢᱮᱛᱟᱭᱟ, ᱚᱱᱟ ᱠᱚ ᱡᱟᱦᱟᱸ ᱠᱚ ᱢᱮᱱ ᱠᱟᱜ ᱫᱚ, ᱚᱱᱟ ᱠᱚ ᱱᱚᱝᱠᱟᱱᱟᱜ ᱩᱭᱦᱟᱹᱨ ᱠᱚᱫᱚ ᱦᱤᱲᱤᱧ ᱥᱟᱹᱨᱤ ᱠᱟᱜ ᱢᱮ᱾ ᱟᱨ ᱥᱟᱱᱟᱢ ᱵᱚᱸᱜᱟ ᱵᱩᱨᱩ ᱜᱮ ᱢᱟᱹᱱ ᱫᱚ ᱮᱢᱟ ᱠᱚ ᱢᱮ᱾ ᱪᱮᱫᱟᱜ ᱥᱮ ᱵᱚᱸᱜᱟ ᱫᱚ ᱵᱚᱸᱜᱟ ᱠᱟᱱ ᱜᱮᱭᱟ ᱠᱚ, ᱩᱱᱠᱩ ᱟᱢ ᱥᱮᱵᱟ ᱠᱚ ᱨᱮᱦᱚᱸᱢ ᱵᱟᱢ ᱥᱮᱵᱟ ᱠᱚᱣᱟ ᱴᱷᱤᱠ ᱜᱮᱭᱟ, ᱩᱱᱠᱩ ᱟᱵᱚ ᱚᱱᱟ ᱞᱟᱹᱜᱤᱫ ᱛᱮ ᱟᱞᱟᱫᱟ ᱟᱞᱟᱫᱟ ᱠᱚ ᱡᱟᱱᱟᱢ ᱟᱠᱟᱫ ᱵᱚᱱᱟ, ᱟᱞᱟᱫᱟ ᱨᱚᱲ ᱢᱮᱱᱟᱜ ᱟᱠᱟᱫ ᱛᱟᱵᱚᱱᱟ, ᱟᱞᱟᱫᱟ ᱨᱟᱭᱨᱤᱛ ᱢᱮᱱᱟᱜ ᱛᱟᱵᱚᱱᱟ, ᱚᱱᱠᱟ ᱦᱤᱥᱟᱹᱵ ᱜᱮᱵᱚᱱ ᱪᱟᱞᱟᱜᱼᱟ᱾ ᱢᱮᱱᱠᱷᱟᱱ ᱥᱟᱱᱟᱢ ᱦᱚᱲᱜᱮ ᱢᱟᱹᱱ ᱫᱚ ᱮᱢ ᱫᱚᱨᱠᱟᱨ ᱠᱟᱱ ᱜᱮᱭᱟ᱾ ᱛᱚ ᱱᱚᱣᱟ ᱵᱷᱤᱰᱤᱭᱳ ᱫᱚ ᱱᱚᱣᱟ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱛᱚ ᱢᱟ ᱛᱚᱵᱮ ᱥᱟᱱᱟᱢ ᱠᱚᱜᱮ ᱡᱚᱦᱟᱨ᱾